ᱡᱮᱱᱮᱥᱤᱥ ᱪᱮᱯᱴᱟᱨ 1, ᱥᱤᱨᱡᱚᱱ ᱨᱮᱭᱟᱜ ᱠᱟᱹᱦᱱᱤ᱾ ᱮᱛᱚᱦᱚᱵ ᱨᱮ ᱤᱥᱥᱚᱨ ᱫᱚ ᱥᱮᱨᱢᱟ ᱟᱨ ᱚᱛ ᱮ ᱥᱤᱨᱡᱟᱹᱣ ᱠᱮᱫᱟ᱾ ᱟᱨ ᱚᱛ ᱫᱚ ᱟᱹᱞᱢᱟᱹᱞ ᱟᱨ ᱥᱩᱱ ᱜᱮ ᱛᱟᱦᱮᱸ ᱠᱟᱱᱟ, ᱟᱨ ᱧᱩᱛ ᱫᱚ ᱟᱛᱟᱝ ᱛᱷᱟᱨ ᱪᱮᱛᱟᱱ ᱨᱮ ᱛᱟᱦᱮᱸ ᱠᱟᱱᱟ᱾ ᱟᱨ ᱤᱥᱥᱚᱨ ᱨᱮᱱ ᱡᱤᱣ ᱫᱚ ᱫᱟᱜ ᱠᱚ ᱪᱮᱛᱟᱱ ᱨᱮ ᱢᱟᱸᱰᱨᱟᱣ ᱵᱟᱲᱟᱭ ᱠᱟᱱ ᱛᱟᱦᱮᱸ ᱠᱟᱱᱟ᱾ ᱟᱨ ᱤᱥᱥᱚᱨ ᱮ ᱢᱮᱱ ᱠᱮᱫᱟ, "ᱢᱟᱨᱥᱟᱞ ᱦᱩᱭᱩᱜ ᱢᱟ᱾" ᱟᱫᱚ ᱢᱟᱨᱥᱟᱞ ᱦᱩᱭᱮᱱᱟ᱾ ᱟᱨ ᱤᱥᱥᱚᱨ ᱫᱚ ᱢᱟᱨᱥᱟᱞᱮ ᱧᱮᱞ ᱠᱮᱫᱟ ᱵᱷᱟᱜᱮ ᱜᱮᱭᱟ ᱢᱮᱱᱛᱮ᱾ ᱟᱨ ᱤᱥᱥᱚᱨ ᱫᱚ ᱢᱟᱨᱥᱟᱞᱮ ᱵᱷᱮᱜᱟᱨ ᱠᱮᱫᱟ ᱧᱩᱛ ᱠᱷᱚᱱ᱾ ᱟᱨ ᱤᱥᱥᱚᱨ ᱫᱚ ᱥᱤᱧᱮ ᱢᱮᱛᱟᱜᱼᱟ, ᱟᱨ ᱧᱩᱛ ᱫᱚ ᱧᱤᱫᱟᱹᱭ ᱢᱮᱛᱟᱜᱼᱟ᱾ ᱟᱫᱚ ᱟᱹᱭᱩᱵ ᱮᱱᱟ ᱟᱨ ᱥᱮᱛᱟᱜ ᱮᱱᱟ ᱯᱟᱹᱦᱤᱞ ᱫᱤᱱ ᱜᱮ᱾ ᱟᱨ ᱤᱥᱥᱚᱨᱮ ᱢᱮᱱ ᱠᱮᱫᱟ, "ᱫᱟᱜ ᱠᱚ ᱛᱟᱞᱟᱨᱮ ᱢᱤᱫᱴᱮᱱ ᱯᱟᱥᱱᱟᱣ ᱦᱩᱭᱩᱜ ᱢᱟ, ᱟᱨ ᱚᱱᱟ ᱫᱚ ᱫᱟᱜ ᱠᱷᱚᱱ ᱫᱟᱜ ᱮ ᱵᱷᱮᱜᱟᱨ ᱢᱟ᱾" ᱟᱨ ᱤᱥᱥᱚᱨ ᱫᱚ ᱯᱟᱥᱱᱟᱣᱟᱜ ᱵᱷᱮᱜᱟᱨ ᱠᱮᱫᱟ, ᱟᱨ ᱯᱟᱥᱱᱟᱣᱟᱜ ᱞᱟᱛᱟᱨ ᱨᱮᱭᱟᱜ ᱫᱟᱜ ᱠᱚᱫᱚ ᱯᱟᱥᱱᱟᱣᱟᱜ ᱪᱮᱛᱟᱱ ᱨᱮᱭᱟᱜ ᱫᱟᱜ ᱠᱚ ᱠᱷᱚᱱᱮ ᱵᱷᱮᱜᱟᱨ ᱠᱮᱫᱟ᱾ ᱟᱫᱚ ᱚᱱᱠᱟ ᱜᱮ ᱦᱩᱭᱮᱱᱟ᱾ ᱟᱨ ᱤᱥᱥᱚᱨ ᱯᱟᱥᱱᱟᱣᱟᱜ ᱫᱚ ᱥᱮᱨᱢᱟᱭ ᱢᱮᱛᱟᱫᱼᱟ᱾ ᱟᱫᱚ ᱟᱹᱭᱩᱵ ᱮᱱᱟ ᱟᱨ ᱥᱮᱛᱟᱜ ᱮᱱᱟ ᱫᱚᱥᱟᱨ ᱫᱤᱱ ᱜᱮ᱾ ᱟᱨ ᱤᱥᱥᱚᱨᱮ ᱢᱮᱱ ᱠᱮᱫᱟ, "ᱥᱮᱨᱢᱟ ᱞᱟᱛᱟᱨ ᱨᱮᱭᱟᱜ ᱫᱟᱜ ᱠᱚ ᱫᱚ ᱢᱤᱫ ᱴᱷᱟᱹᱭ ᱨᱮ ᱥᱟᱢᱴᱟᱣ ᱡᱟᱨᱣᱟᱜ ᱢᱟ, ᱟᱨ ᱦᱟᱣᱮᱫ ᱟᱜ ᱧᱮᱞᱚᱜ ᱢᱟ᱾" ᱟᱫᱚ ᱚᱱᱠᱟ ᱜᱮ ᱦᱩᱭᱮᱱᱟ᱾ ᱟᱨ ᱤᱥᱥᱚᱨ ᱦᱟᱣᱮᱫ ᱟᱜ ᱫᱚ ᱚᱛᱮ ᱢᱮᱛᱟᱫᱼᱟ, ᱟᱨ ᱥᱟᱢᱴᱟᱣ ᱡᱟᱨᱣᱟᱭᱮᱱᱟᱜ ᱫᱟᱜ ᱫᱚ ᱡᱟᱞᱟᱯᱩᱨᱤᱭᱮ ᱢᱮᱛᱟᱫᱼᱟ᱾ ᱟᱨ ᱤᱥᱥᱚᱨᱮ ᱧᱮᱞ ᱠᱮᱫᱟ ᱵᱷᱟᱜᱮ ᱜᱮᱭᱟ ᱢᱮᱱᱛᱮ᱾ ᱟᱨ ᱤᱥᱥᱚᱨᱮ ᱢᱮᱱ ᱠᱮᱫᱟ, "ᱚᱛ ᱫᱚᱭ ᱡᱟᱱᱟᱢ ᱢᱟ ᱜᱷᱟᱥ ᱠᱚ, ᱤᱛᱟᱹ ᱟᱲᱟᱜ ᱠᱚ, ᱟᱯᱟᱱ ᱟᱹᱯᱤᱱ ᱡᱟᱹᱛ ᱞᱮᱠᱟ ᱤᱛᱟᱹᱣᱟᱱᱟᱜ ᱡᱚ ᱡᱚᱜ ᱫᱟᱨᱮ ᱠᱚ ᱫᱷᱟᱹᱨᱛᱤ ᱨᱮ᱾" ᱟᱫᱚ ᱚᱱᱠᱟ ᱜᱮ ᱦᱩᱭᱮᱱᱟ᱾ ᱟᱨ ᱚᱛ ᱫᱚ ᱜᱷᱟᱥ ᱠᱚ, ᱤᱛᱟᱹᱣᱟᱱᱟᱜ ᱟᱲᱟᱜ ᱠᱚ ᱟᱯᱟᱱ ᱟᱹᱯᱤᱱ ᱡᱟᱹᱛ ᱞᱮᱠᱟ ᱟᱨ ᱤᱛᱟᱹᱣᱟᱱᱟᱜ ᱡᱚᱜ ᱡᱚᱜ ᱫᱟᱨᱮ ᱠᱚ ᱟᱯᱟᱱ ᱟᱹᱯᱤᱱ ᱡᱟᱹᱛ ᱞᱮᱠᱟᱭ ᱚᱢᱚᱱ ᱠᱮᱫᱟ᱾ ᱟᱨ ᱤᱥᱥᱚᱨᱮ ᱧᱮᱞ ᱠᱮᱫᱟ ᱵᱷᱟᱜᱮ ᱜᱮᱭᱟ ᱢᱮᱱᱛᱮ᱾ ᱟᱫᱚ ᱟᱹᱭᱩᱵ ᱮᱱᱟ ᱟᱨ ᱥᱮᱛᱟᱜ ᱮᱱᱟ ᱛᱮᱥᱟᱨ ᱫᱤᱱ ᱜᱮ᱾ ᱟᱨ ᱤᱥᱥᱚᱨᱮ ᱢᱮᱱ ᱠᱮᱫᱟ, ᱯᱟᱥᱱᱟᱜ ᱥᱮᱨᱢᱟ ᱨᱮ ᱢᱟᱢᱟᱨᱥᱟᱞᱟᱜ ᱠᱚ ᱦᱩᱭᱩᱜ ᱢᱟ, ᱧᱤᱫᱟᱹ ᱠᱷᱚᱱ ᱥᱤᱧ ᱵᱷᱮᱜᱟᱨ ᱞᱟᱹᱜᱤᱫ, ᱟᱨ ᱚᱱᱟ ᱠᱚᱫᱚ ᱪᱤᱱᱦᱟᱹ ᱠᱚ ᱞᱟᱹᱜᱤᱫ, ᱟᱨ ᱱᱤᱛ ᱚᱠᱛᱮ ᱠᱚ ᱞᱟᱹᱜᱤᱫ, ᱟᱨ ᱫᱤᱱ ᱠᱚ ᱟᱨ ᱵᱚᱪᱷᱚᱨ ᱠᱚ ᱞᱟᱹᱜᱤᱫ ᱦᱩᱭᱩᱜ ᱢᱟ᱾ ᱟᱨ ᱚᱱᱟ ᱠᱚᱫᱚ ᱯᱟᱥᱱᱟᱜ ᱥᱮᱨᱢᱟ ᱨᱮ ᱢᱟᱢᱟᱨᱥᱟᱞᱟᱜ ᱦᱩᱭᱩᱜ ᱢᱟ, ᱫᱷᱟᱹᱨᱛᱤ ᱢᱟᱨᱥᱟᱞᱟᱜ ᱞᱟᱹᱜᱤᱫ ᱜᱮ᱾ ᱟᱫᱚ ᱚᱱᱠᱟ ᱜᱮ ᱦᱩᱭᱮᱱᱟ᱾ ᱟᱨ ᱤᱥᱥᱚᱨ ᱫᱚ ᱵᱟᱨᱭᱟ ᱱᱟᱯᱲᱟᱜ ᱱᱟᱯᱲᱟᱜ ᱢᱟᱢᱟᱨᱥᱟᱞᱮ ᱵᱮᱱᱟᱣ ᱠᱮᱫᱟ᱾ ᱢᱟᱨᱟᱝ ᱢᱟᱢᱟᱨᱥᱟᱞᱟᱜ ᱫᱚ ᱥᱤᱧ ᱪᱟᱸᱫᱚ ᱪᱟᱞᱟᱣ ᱞᱟᱹᱜᱤᱫ ᱟᱨ ᱦᱩᱰᱤᱧ ᱢᱟᱢᱟᱨᱥᱟᱞᱟᱜ ᱫᱚ ᱧᱤᱫᱟᱹ ᱪᱟᱞᱟᱣ ᱞᱟᱹᱜᱤᱫ, ᱟᱨ ᱤᱯᱤᱞ ᱠᱚᱦᱚᱸ᱾ ᱟᱨ ᱤᱥᱥᱚᱨ ᱫᱚ ᱯᱟᱥᱱᱟᱜ ᱥᱮᱨᱢᱟ ᱨᱮ ᱚᱱᱟ ᱠᱚᱭ ᱫᱚᱦᱚ ᱠᱮᱫᱟ, ᱫᱷᱟᱹᱨᱛᱤ ᱢᱟᱨᱥᱟᱞᱟᱜ ᱞᱟᱹᱜᱤᱫ, ᱟᱨ ᱥᱤᱧ ᱪᱮᱛᱟᱱ ᱨᱮ ᱟᱨ ᱧᱤᱫᱟᱹ ᱪᱮᱛᱟᱱ ᱨᱮ ᱮᱠᱴᱤᱭᱟᱹᱨᱮ ᱪᱟᱞᱟᱣ ᱞᱟᱹᱜᱤᱫ, ᱟᱨ ᱢᱟᱨᱥᱟᱞ ᱫᱚ ᱧᱩᱛ ᱠᱷᱚᱱ ᱵᱷᱮᱜᱟᱨ ᱞᱟᱹᱜᱤᱫ ᱜᱮ᱾ ᱟᱨ ᱤᱥᱥᱚᱨᱮ ᱧᱮᱞ ᱠᱮᱫᱟ ᱵᱷᱟᱜᱮ ᱜᱮᱭᱟ ᱢᱮᱱᱛᱮ᱾ ᱟᱫᱚ ᱟᱹᱭᱩᱵ ᱮᱱᱟ ᱟᱨ ᱥᱮᱛᱟᱜ ᱮᱱᱟ ᱯᱩᱱᱟᱜ ᱫᱤᱱ ᱜᱮ᱾ ᱟᱨ ᱤᱥᱥᱚᱨᱮ ᱢᱮᱱ ᱠᱮᱫᱟ, ᱫᱟᱜ ᱠᱚᱫᱚ ᱵᱩᱡᱩᱜ ᱵᱩᱡᱩᱜ ᱡᱤᱣᱟᱱ ᱠᱚᱛᱮ ᱥᱚᱵᱚᱫ ᱥᱚᱵᱚᱫᱚᱜ ᱢᱟ, ᱟᱨ ᱩᱰᱟᱹᱜ ᱠᱚᱫᱚ ᱯᱨᱤᱛᱷᱤᱢᱤ ᱪᱮᱛᱟᱱ ᱨᱮᱠᱚ ᱩᱰᱟᱹᱜ ᱢᱟ ᱠᱷᱩᱞᱟᱹ ᱯᱟᱥᱱᱟᱣ ᱥᱮᱨᱢᱟ ᱨᱮ᱾ ᱟᱨ ᱤᱥᱥᱚᱨ ᱫᱚ ᱫᱟᱜ ᱨᱮᱱ ᱱᱟᱯᱲᱟᱜ ᱱᱟᱯᱲᱟᱜ ᱥᱤᱞᱚᱛᱟ ᱡᱟᱱᱣᱟᱨ ᱠᱚ ᱟᱨ ᱥᱟᱱᱟᱢ ᱞᱟᱲᱟᱜ ᱠᱟᱱ ᱡᱤᱣᱟᱱ ᱠᱚ, ᱚᱱᱮ ᱩᱱᱠᱩᱛᱮ ᱫᱟᱜ ᱫᱚ ᱥᱚᱵᱚᱫ ᱥᱚᱵᱚᱫᱚᱜ ᱠᱟᱱ ᱟᱯᱟᱱ ᱟᱹᱯᱤᱱ ᱡᱟᱹᱛ ᱞᱮᱠᱟ, ᱟᱨ ᱥᱟᱱᱟᱢ ᱯᱷᱟᱹᱠᱲᱟᱹᱜ ᱟᱱ ᱩᱰᱟᱹᱜ ᱠᱚ ᱟᱯᱟᱱ ᱟᱹᱯᱤᱱ ᱡᱟᱹᱛ ᱞᱮᱠᱟᱭ ᱥᱤᱨᱡᱟᱹᱣ ᱠᱮᱫ ᱠᱚᱣᱟ᱾ ᱟᱨ ᱤᱥᱥᱚᱨᱮ ᱧᱮᱞ ᱠᱮᱫᱟ ᱵᱷᱟᱜᱮ ᱜᱮᱭᱟ ᱢᱮᱱᱛᱮ᱾ ᱟᱨ ᱤᱥᱥᱚᱨ ᱫᱚ ᱵᱚᱨᱟᱛ ᱠᱚᱛᱮᱭᱮ ᱢᱮᱱ ᱠᱮᱫᱟ, ᱵᱟᱹᱰᱩᱜ ᱯᱮ ᱟᱨ ᱥᱟᱸᱜᱮᱜ ᱯᱮ, ᱟᱨ ᱡᱟᱞᱟᱯᱩᱨᱤ ᱨᱮᱭᱟᱜ ᱫᱟᱜ ᱠᱚ ᱯᱮᱨᱮᱡ ᱯᱮ, ᱟᱨ ᱩᱰᱟᱹᱜ ᱠᱚ ᱫᱚ ᱯᱨᱤᱛᱷᱤᱢᱤ ᱨᱮᱠᱚ ᱥᱟᱸᱜᱮᱜ ᱢᱟ᱾ ᱟᱫᱚ ᱟᱹᱭᱩᱵ ᱮᱱᱟ ᱟᱨ ᱥᱮᱛᱟᱜ ᱮᱱᱟ ᱢᱚᱬᱮᱭᱟᱜ ᱫᱤᱱ ᱜᱮ᱾ ᱟᱨ ᱤᱥᱥᱚᱨᱮ ᱢᱮᱱ ᱠᱮᱫᱟ, ᱚᱛ ᱫᱚ ᱡᱤᱣᱟᱱ ᱠᱚᱭ ᱩᱯᱡᱟᱹᱣ ᱠᱚᱢᱟ, ᱟᱯᱟᱱ ᱟᱹᱯᱤᱱ ᱡᱟᱹᱛ ᱞᱮᱠᱟ, ᱢᱤᱦᱩ ᱢᱮᱨᱚᱢ ᱠᱚ, ᱞᱮᱧᱚᱜ ᱴᱩᱰᱟᱹᱝ ᱠᱚ, ᱟᱨ ᱚᱛ ᱨᱮᱱ ᱡᱟᱱᱣᱟᱨ ᱠᱚ ᱟᱯᱟᱱ ᱟᱹᱯᱤᱱ ᱡᱟᱹᱛ ᱞᱮᱠᱟᱜᱮ᱾ ᱟᱫᱚ ᱚᱱᱠᱟ ᱜᱮ ᱦᱩᱭᱮᱱᱟ᱾ ᱟᱨ ᱤᱥᱥᱚᱨ ᱫᱚ ᱚᱛ ᱨᱮᱱ ᱡᱟᱱᱣᱟᱨ ᱠᱚ ᱟᱯᱟᱱ ᱟᱹᱯᱤᱱ ᱡᱟᱹᱛ ᱞᱮᱠᱟ, ᱟᱨ ᱢᱤᱦᱩ ᱢᱮᱨᱚᱢ ᱠᱚ ᱟᱯᱟᱱ ᱟᱹᱯᱤᱱ ᱡᱟᱹᱛ ᱞᱮᱠᱟ, ᱟᱨ ᱚᱛ ᱨᱮᱱ ᱥᱟᱱᱟᱢ ᱞᱮᱧᱚᱜ ᱴᱩᱰᱟᱹᱝ ᱠᱚ ᱟᱯᱟᱱ ᱟᱹᱯᱤᱱ ᱡᱟᱹᱛ ᱞᱮᱠᱟ ᱜᱮ ᱵᱮᱱᱟᱣ ᱠᱮᱫ ᱠᱚᱣᱟ᱾ ᱟᱨ ᱤᱥᱥᱚᱨᱮ ᱧᱮᱞ ᱠᱮᱫᱟ ᱵᱷᱟᱜᱮ ᱜᱮᱭᱟ ᱢᱮᱱᱛᱮ᱾ ᱟᱨ ᱤᱥᱥᱚᱨᱮ ᱢᱮᱱ ᱠᱮᱫᱟ, ᱢᱟᱱᱣᱟ ᱵᱚᱱ ᱵᱮᱱᱟᱣ ᱠᱚᱢᱟ ᱟᱵᱚᱣᱟᱜ ᱢᱩᱴᱷᱟᱹᱱᱟᱱ, ᱟᱵᱚᱣᱟᱜ ᱩᱨᱜᱟᱹᱱ ᱞᱮᱠᱟᱜᱮ, ᱟᱨ ᱩᱱᱠᱩ ᱫᱚ ᱡᱟᱞᱟᱯᱩᱨᱤ ᱨᱮᱱ ᱦᱟᱹᱠᱩ ᱠᱚ ᱪᱮᱛᱟᱱ ᱨᱮ, ᱟᱨ ᱪᱚᱴ ᱨᱮᱱ ᱩᱰᱟᱹᱜ ᱠᱚ ᱪᱮᱛᱟᱱ ᱨᱮ, ᱟᱨ ᱢᱤᱦᱩ ᱢᱮᱨᱚᱢ ᱠᱚ ᱪᱮᱛᱟᱱ ᱨᱮ, ᱟᱨ ᱜᱚᱴᱟ ᱫᱷᱟᱹᱨᱛᱤ ᱪᱮᱛᱟᱱ ᱨᱮ, ᱟᱨ ᱚᱛ ᱨᱮ ᱵᱮᱵᱟᱜ ᱞᱮᱧᱚᱜ ᱴᱩᱰᱟᱹᱝ ᱠᱚ ᱪᱮᱛᱟᱱ ᱨᱮ ᱮᱠᱴᱤᱭᱟᱹᱨᱤ ᱠᱚ ᱪᱟᱞᱟᱣ ᱢᱟ᱾ ᱟᱨ ᱤᱥᱥᱚᱨ ᱫᱚ ᱢᱟᱱᱣᱟᱭ ᱥᱤᱨᱡᱟᱹᱣ ᱠᱮᱫᱮᱭᱟ, ᱟᱡ ᱟᱜ ᱢᱩᱴᱷᱟᱹᱱᱟᱱ, ᱤᱥᱥᱚᱨᱟᱜ ᱢᱩᱴᱷᱟᱹᱱᱟᱱ ᱜᱮ ᱥᱤᱨᱡᱟᱹᱣ ᱠᱮᱫᱮᱭᱟ᱾ ᱦᱮᱨᱮᱞ ᱟᱨ ᱢᱟᱹᱡᱤᱣ ᱜᱮ ᱥᱤᱨᱡᱟᱹᱣ ᱠᱮᱫ ᱠᱤᱱᱟ᱾ ᱟᱨ ᱤᱥᱥᱚᱨ ᱫᱚᱭ ᱵᱷᱚᱨᱟᱫ ᱠᱤᱱᱟ᱾ ᱤᱥᱥᱚᱨ ᱫᱚᱭ ᱢᱮᱛᱟᱫ ᱠᱤᱱᱟ, ᱢᱟ ᱵᱟᱹᱰᱩᱜ ᱯᱮ ᱟᱨ ᱥᱟᱸᱜᱤᱜ ᱯᱮ, ᱟᱨ ᱫᱷᱟᱹᱨᱛᱤ ᱯᱮᱨᱮᱡ ᱯᱮ, ᱟᱨ ᱟᱯᱮ ᱡᱟᱸᱜᱟ ᱞᱟᱛᱟᱨ ᱯᱮ, ᱟᱨ ᱡᱟᱞᱟᱯᱩᱨᱤ ᱨᱮᱱ ᱦᱟᱹᱠᱩ ᱠᱚ ᱪᱮᱛᱟᱱ ᱨᱮ, ᱟᱨ ᱪᱚᱴ ᱨᱮᱱ ᱩᱰᱟᱹᱜ ᱠᱚ ᱪᱮᱛᱟᱱ ᱨᱮ, ᱟᱨ ᱚᱛ ᱨᱮᱱ ᱞᱮᱧᱚᱜ ᱴᱩᱰᱟᱹᱝ ᱠᱚ ᱢᱤᱢᱤᱫ ᱡᱤᱣᱟᱱ ᱠᱚ ᱪᱮᱛᱟᱱ ᱨᱮ ᱮᱠᱴᱤᱭᱟᱹᱨᱤ ᱪᱟᱞᱟᱣ ᱯᱮ᱾ ᱟᱨ ᱤᱥᱥᱚᱨᱮ ᱢᱮᱱ ᱠᱮᱫᱟ, ᱧᱮᱞ ᱵᱮᱱ, ᱢᱤᱫ ᱠᱮ ᱢᱤᱫ ᱤᱛᱟᱹ ᱟᱲᱟᱜ ᱚᱠᱟᱴᱟᱜ ᱫᱷᱟᱹᱨᱛᱤ ᱨᱮ ᱢᱮᱱᱟᱜ, ᱟᱨ ᱢᱤᱫ ᱠᱮ ᱢᱤᱫ ᱫᱟᱨᱮ ᱚᱠᱟᱴᱟᱜ ᱨᱮ ᱤᱛᱟᱹ ᱡᱚ ᱢᱮᱱᱟᱜ, ᱤᱧ ᱮᱢᱟ ᱠᱟᱣᱟᱫ ᱯᱮᱭᱟ, ᱟᱯᱮ ᱞᱟᱹᱜᱤᱫ ᱚᱱᱟ ᱫᱚ ᱡᱚᱢᱟᱜ ᱦᱩᱭᱩᱜᱼᱟ᱾ ᱟᱨ ᱚᱛ ᱨᱮᱱ ᱢᱤᱫ ᱠᱮ ᱢᱤᱫ ᱡᱟᱱᱣᱟᱨ ᱠᱚ ᱞᱟᱹᱜᱤᱫ, ᱟᱨ ᱪᱚᱴ ᱨᱮᱱ ᱢᱤᱫ ᱠᱮ ᱢᱤᱫ ᱩᱰᱟᱹᱜ ᱠᱚ ᱞᱟᱹᱜᱤᱫ, ᱟᱨ ᱚᱛ ᱨᱮᱱ ᱢᱤᱫ ᱠᱮ ᱢᱤᱫ ᱞᱮᱧᱚᱜ ᱴᱩᱰᱟᱹᱝ ᱠᱚ ᱞᱟᱹᱜᱤᱫ, ᱚᱱᱮ ᱚᱠᱚᱭ ᱨᱮ ᱡᱤᱣᱤ ᱢᱮᱱᱟᱜ, ᱩᱱᱠᱩ ᱫᱚ ᱢᱤᱫ ᱠᱮ ᱢᱤᱫ ᱦᱟᱹᱨᱭᱟᱹᱲ ᱟᱲᱟᱜ ᱥᱟᱠᱟᱢᱤᱧ ᱮᱢᱟ ᱠᱟᱣᱟᱫ ᱠᱚᱣᱟ ᱡᱚᱢᱟᱜ ᱢᱮᱱᱛᱮ᱾ ᱟᱫᱚ ᱚᱱᱠᱟ ᱜᱮ ᱦᱩᱭᱮᱱᱟ᱾ ᱟᱨ ᱤᱥᱥᱚᱨ ᱫᱚ ᱚᱠᱟᱴᱟᱜ ᱮ ᱵᱮᱱᱟᱣ ᱠᱮᱫ ᱥᱟᱱᱟᱢᱟᱜ ᱮ ᱧᱮᱞ ᱠᱮᱫᱟ, ᱟᱨ ᱧᱮᱞ ᱢᱮ, ᱟᱹᱰᱤ ᱵᱷᱟᱜᱮ ᱜᱮᱭᱟ᱾ ᱟᱫᱚ ᱟᱹᱭᱩᱵ ᱮᱱᱟ ᱟᱨ ᱥᱮᱛᱟᱜ ᱮᱱᱟ, ᱛᱩᱨᱩᱭᱟᱜ ᱫᱤᱱ ᱜᱮ᱾ ᱛᱚ ᱵᱚᱭᱦᱟ ᱟᱨ ᱢᱤᱥᱨᱟ, ᱱᱚᱰᱮ ᱵᱚᱱ ᱯᱟᱲᱦᱟᱣ ᱠᱮᱫᱟ ᱤᱥᱥᱚᱨ ᱵᱟᱵᱟ ᱫᱚ ᱪᱮᱫ ᱞᱮᱠᱟ ᱱᱚᱣᱟ ᱫᱷᱟᱹᱨᱛᱤ ᱥᱤᱨᱡᱟᱹᱣ ᱠᱮᱫᱟ, ᱪᱮᱫ ᱞᱮᱠᱟ ᱟᱭᱟᱜ ᱟᱲᱟᱝ ᱛᱮᱭ ᱵᱮᱱᱟᱣ ᱠᱮᱫᱟ, ᱟᱨ ᱪᱮᱫ ᱞᱮᱠᱟ ᱥᱤᱨᱡᱟᱹᱣ ᱠᱮᱫ ᱛᱮ ᱟᱭᱟᱜ ᱴᱷᱚᱱᱚᱠ ᱮ ᱥᱚᱫᱚᱨ ᱠᱮᱫᱟ᱾ ᱛᱚ ᱱᱚᱰᱮ ᱵᱚᱱ ᱧᱮᱞᱮᱫ ᱠᱟᱱᱟ, ᱤᱥᱥᱚᱨ ᱵᱟᱵᱟ ᱠᱟᱱᱟᱭ ᱵᱮᱵᱮᱱᱟᱣᱤᱡ ᱫᱚ, ᱩᱱᱤ ᱠᱟᱱᱟᱭ ᱥᱤᱨᱡᱟᱹᱣᱤᱡ ᱫᱚ, ᱟᱨ ᱩᱱᱤ ᱜᱮ ᱫᱷᱟᱹᱨᱛᱤ ᱨᱮᱱ ᱵᱟᱵᱟᱧᱪᱟᱣᱤᱡ ᱠᱟᱱᱟᱭ᱾ ᱩᱱᱤ ᱜᱮ ᱟᱵᱚ ᱫᱚ ᱥᱮᱣᱟᱭ ᱡᱟᱹᱨᱩᱲ ᱛᱟᱵᱚᱱᱟ᱾ ᱮᱱᱛᱮ ᱱᱚᱰᱮ ᱵᱚᱱ ᱧᱟᱢᱮᱫ ᱠᱟᱱᱟ, ᱩᱱᱤ ᱜᱮ ᱟᱵᱚ ᱫᱚᱭ ᱵᱮᱱᱟᱣ ᱠᱟᱜ ᱵᱚᱱᱟ᱾ ᱱᱚᱰᱮ ᱵᱚᱱ ᱧᱮᱞ ᱠᱮᱫᱟ, ᱱᱚᱣᱟ ᱫᱷᱟᱹᱨᱛᱤ ᱨᱮ ᱛᱤᱱᱟᱹᱜ ᱢᱮᱱᱟᱜ, ᱥᱟᱱᱟᱢᱟᱜ ᱫᱚ ᱤᱥᱥᱚᱨ ᱵᱟᱭ ᱥᱤᱨᱡᱟᱹᱣ ᱠᱟᱫᱟ᱾ ᱟᱨ ᱟᱵᱚᱣᱟᱜ ᱱᱚᱣᱟ ᱦᱚᱲᱢᱚ ᱵᱚᱱ ᱧᱮᱞᱮᱫ ᱠᱟᱱ, ᱱᱚᱣᱟ ᱦᱚᱸ ᱤᱥᱥᱚᱨ ᱵᱟᱵᱟᱣᱟᱜ ᱠᱟᱱ ᱜᱮᱭᱟ᱾ ᱟᱨ ᱩᱱᱤ ᱜᱮᱭ ᱥᱤᱨᱡᱟᱹᱣ ᱠᱟᱫᱟ᱾ ᱟᱨ ᱩᱱᱤᱭᱟᱜ ᱠᱟᱱ ᱜᱮᱭᱟ᱾ ᱱᱚᱣᱟ ᱫᱚ ᱟᱵᱚ ᱵᱚᱱ ᱢᱮᱱ ᱞᱮᱠᱷᱟᱡ ᱡᱮ ᱟᱵᱚ ᱫᱚ ᱞᱳᱱ ᱥᱮᱫ ᱞᱮᱠᱟᱛᱮ ᱵᱚᱱ ᱧᱟᱢ ᱠᱟᱫᱟ᱾ ᱟᱨ ᱱᱚᱰᱮ ᱵᱚᱱ ᱧᱮᱞ ᱞᱮᱠᱷᱟᱡ ᱡᱮ ᱤᱥᱥᱚᱨ ᱵᱟᱵᱟ ᱫᱚ ᱟᱡᱟᱜ ᱢᱩᱴᱷᱟᱹᱱ ᱜᱮ ᱥᱤᱨᱡᱟᱹᱣ ᱠᱟᱜ ᱵᱚᱱᱟ᱾ ᱢᱮᱛᱟᱜ ᱢᱮ, ᱟᱭᱟᱜ ᱪᱚᱨᱤᱛᱨᱚᱭ ᱮᱢ ᱠᱟᱜ ᱵᱚᱱᱟ᱾ ᱟᱫᱚ ᱫᱮᱞᱟ ᱱᱚᱣᱟ ᱪᱚᱨᱤᱛᱨᱚ ᱫᱚ ᱤᱥᱥᱚᱨ ᱵᱟᱵᱟ ᱥᱟᱨᱦᱟᱣ ᱞᱟᱹᱜᱤᱫ ᱛᱮᱵᱚᱱ ᱥᱚᱫᱚᱨ ᱢᱟ᱾ ᱤᱥᱥᱚᱨ ᱵᱟᱵᱟ ᱵᱚᱱ ᱥᱟᱨᱦᱟᱣᱮ ᱢᱟ᱾ ᱮᱱᱛᱮ ᱤᱥᱥᱚᱨ ᱵᱟᱵᱟᱭ ᱢᱮᱱᱮᱫ ᱠᱟᱱᱟ, ᱥᱟᱱᱟᱢᱟᱜ ᱮ ᱵᱮᱱᱟᱣ ᱠᱮᱫ ᱫᱚ ᱟᱹᱰᱤ ᱵᱷᱟᱜᱮ ᱜᱮᱭᱟ, ᱢᱮᱱᱠᱷᱟᱱ ᱱᱤᱛᱚᱜ ᱵᱚᱱ ᱧᱮᱞᱮᱫ ᱠᱟᱱ ᱫᱚ ᱥᱟᱱᱟᱢᱟᱜ ᱫᱚ ᱵᱟᱹᱲᱤᱡ ᱪᱟᱵᱟᱭᱮᱱᱟ ᱟᱨ ᱱᱚᱥᱴᱚᱜ ᱥᱮᱫ ᱪᱟᱞᱟᱜ ᱠᱟᱱᱟ᱾ ᱚᱱᱟ ᱤᱭᱟᱹᱛᱮ ᱵᱚᱭᱦᱟ ᱟᱨ ᱢᱤᱥᱨᱟ ᱠᱚ, ᱤᱥᱥᱚᱨ ᱵᱟᱭ ᱵᱮᱱᱟᱣ ᱟᱠᱟᱫ ᱵᱚᱱᱟ, ᱩᱱᱤ ᱨᱮᱱ ᱠᱟᱱ ᱜᱮᱭᱟ ᱵᱚᱱ᱾ ᱟᱨ ᱩᱱᱤ ᱥᱮᱫ ᱛᱮᱜᱮ ᱟᱵᱚ ᱫᱚ ᱵᱟᱧᱪᱟᱣ ᱵᱚᱱ ᱧᱟᱢᱟ᱾ ᱟᱨ ᱩᱱᱤ ᱥᱮᱣᱟᱭ ᱥᱮᱫ ᱛᱮᱜᱮ, ᱩᱱᱤᱭᱟᱜ ᱴᱷᱚᱱᱚᱠ ᱥᱚᱫᱚᱨ ᱥᱮᱫ ᱛᱮᱜᱮ ᱟᱵᱚ ᱫᱚᱵᱚᱱ ᱵᱟᱹᱰᱩᱜ ᱡᱮᱢᱚᱱ ᱟᱨ ᱱᱚᱣᱟ ᱫᱷᱟᱹᱨᱛᱤ ᱵᱚᱱ ᱯᱮᱨᱮᱡ ᱡᱮᱢᱚᱱ᱾